ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ᱾ ᱮ ᱜᱚ, ᱟᱯᱮ ᱛᱤᱸᱜᱩ ᱞᱮᱱ ᱢᱮ, ᱠᱷᱟᱹᱞᱤ ᱥᱚᱸᱰᱷᱚ ᱞᱮᱠᱟ ᱥᱚᱵᱚᱜ ᱥᱮᱱᱚᱜ ᱠᱟᱱᱟ᱾ ᱪᱮᱫ ᱪᱤᱠᱟᱹᱱᱟ? ᱚᱠᱟᱛᱮᱢ ᱥᱟᱡᱟᱣ ᱟᱹᱜᱩ ᱟᱠᱟᱫ ᱞᱤᱧᱟ ᱢᱟᱥᱮ ᱞᱟᱹᱭ ᱢᱮ, ᱱᱚᱝᱠᱟ ᱫᱚᱢ ᱦᱚᱦᱚ ᱟᱹᱜᱩ ᱟᱠᱟᱫ ᱞᱤᱧᱟ ᱥᱟᱡᱟᱣ? ᱟᱨᱦᱚᱸ ᱚᱠᱟᱛᱤᱧ ᱦᱚᱦᱚ ᱟᱹᱜᱩ ᱟᱠᱟᱫ ᱵᱮᱱᱟ? ᱭᱟ, ᱤᱱᱟᱹᱜ ᱫᱚ ᱴᱷᱤᱠᱟᱹᱭ ᱵᱤᱱ ᱥᱮ, ᱦᱮᱸ? ᱚᱠᱟᱛᱮ? ᱤᱱᱟᱹᱜ ᱫᱚ ᱛᱮᱦᱮᱧ ᱪᱮᱫ ᱵᱟᱨ ᱠᱟᱱᱟ ᱢᱟᱥᱮ ᱞᱟᱹᱭ ᱢᱮ? ᱢᱚᱝᱜᱚᱞ ᱵᱟᱨ ᱛᱮᱦᱮᱧ ᱢᱟ᱾ ᱭᱟ, ᱴᱷᱤᱠᱮᱢ ᱞᱟᱹᱭ ᱠᱟᱜ, ᱢᱚᱝᱜᱚᱞ ᱵᱟᱨ ᱛᱮᱦᱮᱧ ᱫᱚ ᱫᱷᱩᱢᱥᱟᱹᱭ ᱦᱟᱴ᱾ ᱤᱧ ᱫᱚ ᱦᱟᱴᱤᱧ ᱤᱫᱤᱭᱮᱫ ᱵᱤᱱ ᱫᱚ ᱵᱟᱵᱤᱱ ᱴᱷᱤᱠᱟᱹ ᱫᱟᱲᱮᱭᱟᱜ ᱠᱟᱱᱟ᱾ ᱪᱮᱫ ᱠᱷᱟᱹᱛᱤᱨ? ᱟᱨᱦᱚᱸ ᱪᱮᱫ ᱠᱷᱟᱹᱛᱤᱨᱤᱧ ᱤᱫᱤᱭᱮᱫ ᱵᱮᱱᱟ? ᱭᱟ, ᱟᱸᱡᱚᱢ ᱢᱮ᱾ ᱟᱸᱡᱚᱢ ᱢᱮ, ᱠᱟᱛᱷᱟᱴᱟ ᱦᱩᱭᱩᱜ ᱠᱟᱱᱟ, ᱥᱮᱸᱜᱮᱞ ᱞᱮᱠᱟᱱ ᱨᱤᱞᱤᱧ ᱠᱩᱲᱤ ᱛᱤᱧ, ᱦᱚᱭ ᱫᱟᱜ ᱞᱮᱠᱟ ᱨᱚᱲ ᱛᱟᱭ, ᱢᱟᱹᱞᱤ ᱵᱟᱦᱟ ᱞᱮᱠᱟ ᱨᱩᱯ ᱛᱟᱭ᱾ ᱮᱨᱮ, ᱱᱚᱝᱠᱟᱱ ᱠᱩᱲᱤ ᱜᱤᱫᱽᱨᱟᱹ ᱡᱩᱫᱤ ᱚᱛ ᱨᱮᱢ ᱜᱤᱛᱤᱡᱮᱭᱟ, ᱛᱚᱵᱮ ᱫᱚ ᱞᱮᱸᱰᱮᱫ, ᱠᱤᱪᱩᱣᱟᱹ ᱟᱨᱦᱚᱸ ᱥᱟᱶᱛᱮ ᱛᱤᱡᱩ ᱠᱚᱫᱚ ᱵᱟᱠᱚ ᱦᱮᱡ ᱧᱟᱢᱮᱭᱟ? ᱮ ᱫᱟᱹᱭ, ᱛᱮᱧᱟᱝ ᱫᱚ ᱥᱟᱹᱨᱤ ᱠᱟᱛᱷᱟ ᱜᱮ ᱞᱟᱹᱭᱟ᱾ ᱦᱚᱞᱟ ᱥᱮ ᱥᱚᱠᱛᱚ ᱢᱟᱨᱟᱝ ᱠᱤᱫᱤᱧᱮ ᱵᱚᱞᱚ ᱟᱹᱫᱤᱧ ᱛᱟᱦᱮᱸᱫ, ᱜᱮᱨ ᱜᱮ ᱵᱟᱭ ᱜᱮᱨ ᱞᱮᱫᱤᱧᱟ᱾ ᱟᱫᱚ ᱦᱟᱴ ᱠᱷᱚᱱᱟᱜ ᱫᱚ ᱪᱮᱫ ᱵᱚ ᱟᱹᱜᱩᱭᱟ? ᱟᱢᱮᱢ ᱢᱮᱱᱮᱫᱼᱟ ᱯᱟᱞᱮ ᱩᱱᱠᱩ ᱵᱟᱨᱚᱱ ᱞᱟᱹᱜᱤᱫ ᱨᱟᱱ ᱵᱚ ᱟᱹᱜᱩᱭ ᱛᱮ? ᱟᱫᱚ? ᱨᱟᱱ ᱫᱮᱭᱟ ᱵᱟᱝᱜᱮ᱾ ᱟᱫᱚ? ᱨᱟᱱ ᱫᱚ ᱵᱟᱝᱟ, ᱟᱵᱚ ᱫᱚᱵᱚ ᱪᱟᱞᱟᱜ ᱠᱟᱱᱟ ᱯᱟᱨᱠᱚᱢ ᱠᱤᱨᱤᱧ᱾ ᱟᱵᱚ ᱫᱚᱵᱚ ᱪᱟᱞᱟᱜ ᱠᱟᱱᱟ ᱯᱟᱨᱠᱚᱢ ᱠᱤᱨᱤᱧ, ᱯᱟᱨᱠᱚᱢ᱾ ᱚᱲᱟᱜ ᱨᱮ ᱢᱤᱫᱴᱤᱡ ᱢᱮᱱᱟᱜ ᱫᱚ᱾ ᱦᱮᱸ? ᱚᱲᱟᱜ ᱨᱮ ᱢᱤᱫᱴᱤᱡ ᱢᱮᱱᱟᱜ ᱫᱚ᱾ ᱮ ᱜᱚ, ᱟᱢ ᱢᱟ ᱵᱟᱢ ᱵᱩᱡᱷᱟᱹᱣ ᱛᱟᱞᱟᱝᱟ, ᱚᱱᱟ ᱫᱚ ᱡᱷᱟᱵᱟ ᱯᱟᱨᱠᱚᱢ ᱠᱟᱱᱟ, ᱵᱩᱡᱷᱟᱹᱣ᱾ ᱚᱱᱟ ᱨᱮᱢᱟ ᱟᱞᱟᱝ ᱢᱟᱞᱟᱝ ᱜᱤᱛᱤᱡ ᱠᱟᱱᱟ᱾ ᱟᱞᱟᱝ ᱞᱟᱝ ᱜᱤᱛᱤᱡ ᱠᱟᱱᱟ ᱥᱮ ᱵᱟᱝᱟ? ᱦᱳᱭ᱾ ᱢᱤᱫᱴᱟᱝ ᱯᱟᱨᱠᱚᱢ ᱨᱮ᱾ ᱦᱳᱭ, ᱦᱳᱭ᱾ ᱢᱮᱱᱠᱷᱟᱱ ᱱᱩᱭ ᱨᱤᱞᱤᱧ ᱠᱩᱲᱤ ᱡᱚᱭ ᱦᱮᱡ ᱟᱠᱟᱱᱟᱭ, ᱚᱛ ᱨᱮ ᱜᱤᱛᱤᱡ ᱠᱟᱱᱟ, ᱱᱚᱣᱟ ᱡᱤᱱᱤᱥᱴᱟᱜ ᱤᱧ ᱵᱟᱹᱧ ᱧᱮᱞ ᱥᱟᱦᱟᱣ ᱫᱟᱲᱮᱭᱟᱜ ᱠᱟᱱᱟ᱾ ᱤᱧ ᱠᱷᱟᱱ ᱫᱚ ᱚᱱᱟ ᱨᱟᱹᱯᱩᱫ ᱯᱟᱨᱠᱚᱢ ᱨᱮᱢ ᱜᱤᱛᱤᱡ ᱦᱚᱪᱚᱧ ᱠᱟᱱᱟ, ᱢᱮᱱ ᱞᱮᱠᱷᱟᱱ ᱚᱱᱟ ᱚᱛ ᱨᱮᱜᱮᱢ ᱜᱤᱛᱤᱡ ᱦᱚᱪᱚᱧ ᱠᱟᱱᱟ᱾ ᱟᱨ ᱱᱩᱭ ᱫᱚ ᱯᱩᱨᱟᱹ ᱱᱚᱜᱼᱚᱭ ᱱᱟᱦᱟᱜ ᱱᱟᱣᱟ ᱯᱟᱨᱠᱚᱢ ᱠᱤᱨᱤᱧ ᱜᱚᱫ ᱟᱭ ᱞᱟᱹᱜᱤᱫ ᱵᱟ᱾ ᱮ ᱜᱚ, ᱟᱢ ᱫᱚ ᱠᱟᱛᱷᱟ ᱠᱟᱹᱴᱤᱡ ᱟᱸᱡᱚᱢ ᱢᱮᱥᱮ, ᱦᱮᱸ? ᱪᱮᱫ ᱠᱟᱛᱷᱟᱧ ᱟᱸᱡᱚᱢᱟ? ᱠᱟᱹᱴᱤᱡ ᱟᱸᱡᱚᱢ ᱢᱮ᱾ ᱮ ᱜᱚ, ᱢᱟᱱᱮ ᱡᱤᱱᱤᱥᱴᱟᱜ ᱦᱩᱭᱩᱜ ᱠᱟᱱᱟ, ᱦᱳᱭ ᱥᱮ, ᱟᱞᱟᱝ ᱫᱚ ᱚᱱᱟ ᱨᱟᱹᱯᱩᱫ ᱯᱟᱨᱠᱚᱢ ᱞᱟᱝ ᱜᱤᱛᱤᱡ ᱦᱟᱛᱟᱲ ᱮᱱᱟ, ᱦᱮᱸ ᱥᱮ ᱵᱟᱝᱟ? ᱱᱩᱭ ᱱᱟᱣᱟ ᱯᱟᱨᱠᱚᱢ ᱨᱮ ᱜᱤᱛᱤᱡ ᱟᱭ, ᱛᱤᱱᱟᱹᱜ ᱫᱤᱱᱮ ᱛᱟᱦᱮᱱᱟ? ᱵᱟᱠᱷᱟᱱ ᱢᱤᱫ ᱦᱟᱴ, ᱢᱤᱫ ᱥᱚᱯᱛᱟᱦᱚᱭ ᱛᱟᱦᱮᱱᱟ᱾ ᱤᱱᱟᱹ ᱯᱚᱨᱮ ᱢᱟ ᱚᱲᱟᱜ ᱛᱮ ᱨᱩᱣᱟᱹᱲ ᱫᱚᱭ᱾ ᱤᱱᱟᱹ ᱯᱚᱨᱮ ᱟᱢ ᱚᱱᱟ ᱵᱮᱥ ᱯᱟᱨᱠᱚᱢ ᱨᱮ ᱵᱟᱢ ᱜᱤᱛᱤᱡᱼᱟ? ᱥᱟᱹᱨᱤ, ᱤᱧᱟᱹᱜ ᱦᱩᱭᱩᱜᱼᱟ? ᱟᱫᱚ ᱵᱟᱝᱠᱷᱟᱱ, ᱚᱱᱟᱛᱤᱧ ᱢᱮᱱᱟ, ᱪᱚᱞᱚ ᱞᱟᱝ ᱠᱤᱨᱤᱧ ᱞᱟᱹᱜᱤᱫ, ᱫᱮᱞᱟ ᱥᱮ ᱱᱟᱣᱟᱱᱟᱜ᱾ ᱪᱚᱞᱚ ᱛᱚᱵᱮ᱾ ᱫᱮᱞᱟ᱾ ᱱᱚᱜᱼᱚ ᱱᱟ ᱯᱟᱨᱠᱚᱢᱤᱧ ᱠᱩᱞᱤ ᱠᱮᱫᱮᱭᱟ ᱜᱚ, 500 ᱠᱷᱚᱱ ᱵᱟᱭ ᱠᱚᱢᱚᱜ ᱠᱟᱱᱟ᱾ ᱪᱮᱫ ᱮᱢ ᱞᱟᱹᱭᱟ, ᱤᱫᱤᱭᱟᱞᱟᱝ ᱥᱮ ᱵᱟᱝᱟ? 500 ᱠᱷᱚᱱ ᱵᱟᱭ ᱠᱚᱢᱚᱜ ᱠᱟᱱᱟ? ᱵᱟᱭ ᱠᱚᱢᱚᱜ ᱠᱟᱱᱟ᱾ ᱟᱫᱚ ᱧᱮᱞ ᱢᱮ, ᱦᱮᱸ, ᱩᱱᱟᱹᱜ ᱡᱷᱟᱹᱞ ᱠᱷᱚᱱ ᱛᱟᱲᱟᱢ ᱠᱟᱛᱮ ᱵᱚ ᱦᱮᱡ ᱟᱠᱟᱱᱟ, ᱟᱨ ᱜᱤᱛᱤᱡ ᱞᱟᱹᱜᱤᱫ ᱯᱟᱨᱠᱚᱢ ᱦᱚᱸ ᱵᱟᱹᱪᱩᱜᱼᱟ, ᱫᱩᱲᱩᱵ ᱵᱟᱲᱟ ᱪᱮᱫ ᱦᱚᱸ ᱵᱟᱹᱱᱩᱜᱼᱟ, ᱚᱱᱟ ᱠᱷᱟᱹᱛᱤᱨ ᱤᱧ ᱞᱟᱹᱭᱟ ᱤᱫᱤᱭᱟᱵᱚ᱾ ᱡᱩᱫᱤᱢ ᱞᱟᱹᱭᱟ, ᱟᱫᱚ ᱪᱮᱫ ᱵᱟᱝ, ᱪᱚᱞᱚ, ᱤᱫᱤ ᱦᱩᱭᱩᱜᱼᱟ᱾ ᱤᱭᱟᱹ, ᱯᱩᱭᱥᱟᱹ᱾ ᱮ ᱥᱟᱸᱜᱟᱛ, ᱥᱟᱸᱜᱟᱛ, ᱮ ᱥᱟᱸᱜᱟᱛ, ᱥᱟᱸᱜᱟᱛ ᱥᱮ ᱚᱠᱚᱭ? ᱠᱩᱱᱟᱹᱢᱤ ᱥᱟᱸᱜᱟᱛ᱾ ᱦᱟᱹᱛᱤᱭᱟ᱾ ᱠᱩᱱᱟᱹᱢᱤ ᱥᱟᱸᱜᱟᱛ᱾ ᱟᱢ ᱫᱚ ᱪᱮᱫᱟᱜ ᱤᱧ ᱫᱚᱢ ᱥᱟᱸᱜᱟᱛᱤᱧ ᱠᱟᱱᱟ? ᱦᱮᱸ? ᱤᱧ ᱡᱟᱶᱟᱭᱮᱱ ᱫᱚ ᱪᱮᱫᱟᱜ ᱮᱢ ᱥᱟᱸᱜᱟᱛᱤᱧ ᱠᱟᱱᱟ? ᱦᱮᱸ? ᱡᱟᱶᱟᱭ, ᱟᱞᱟᱝ ᱢᱟ ᱥᱟᱸᱜᱟᱛᱮᱭᱟ ᱫᱚ᱾ ᱥᱟᱸᱜᱟᱛᱮᱭᱟ ᱫᱚ ᱵᱟᱝᱟ, ᱱᱤᱛᱚᱜ ᱫᱚ ᱦᱤᱞᱤᱭᱟᱹᱧ ᱢᱮ᱾ ᱵᱟᱵᱟ᱾ ᱱᱩᱜᱼᱩ ᱱᱩᱭ ᱵᱟ? ᱦᱳᱭ, ᱤᱧ ᱡᱟᱶᱟᱭ ᱟᱠᱟᱱ ᱫᱚ᱾ ᱱᱩᱭ ᱴᱷᱮᱱᱮᱢ ᱡᱟᱶᱟᱭ ᱟᱠᱟᱱᱟ? ᱦᱳᱭ᱾ ᱟᱢ ᱴᱷᱮᱱ, ᱟᱢᱮᱢ ᱡᱟᱶᱟᱭ ᱟᱠᱟᱱᱟ ᱱᱩᱭ ᱴᱷᱮᱱ? ᱚᱦ, ᱱᱩᱭ ᱦᱚᱲ ᱫᱚ ᱭᱟ ᱵᱩᱡᱷᱟᱹᱣ ᱜᱮ ᱵᱟᱭ ᱜᱟᱱᱚᱜ᱾ ᱭᱟ, ᱱᱩᱭ ᱤᱧ ᱴᱷᱮᱱᱮ ᱡᱟᱶᱟᱭ ᱟᱠᱟᱱᱟ, ᱱᱩᱭ ᱫᱚ ᱤᱧ ᱵᱟᱹᱦᱩ ᱠᱟᱱᱟ, ᱤᱧ ᱟᱡ ᱡᱟᱶᱟᱭ ᱠᱟᱱᱟ᱾ ᱦᱳᱭ, ᱚᱱᱟᱜᱤᱧ ᱞᱟᱹᱭ, ᱟᱢᱮᱢ ᱡᱟᱶᱟᱭ ᱟᱠᱟᱱᱟ ᱥᱮ? ᱭᱟ, ᱦᱳᱭ᱾ ᱦᱮᱸ? ᱴᱷᱤᱠ, ᱴᱷᱤᱠ, ᱴᱷᱤᱠ᱾ ᱡᱟᱶᱟᱭ ᱟᱠᱟᱱᱟ᱾ ᱦᱳᱭ᱾ ᱟᱡ ᱡᱟᱶᱟᱭ ᱠᱟᱱᱟ ᱱᱟ᱾ ᱟᱡ ᱡᱟᱶᱟᱭ ᱠᱟᱹᱱᱟᱹᱧ ᱤᱧ᱾ ᱦᱳᱭ᱾ ᱦᱳᱭ᱾ ᱟᱫᱚ ᱛᱚᱵᱮ ᱦᱤᱞᱤᱭᱟᱹᱢᱟᱹᱧ ᱵᱟ? ᱦᱳᱭ, ᱤᱧ ᱫᱚ ᱦᱤᱞᱤᱭᱟᱹᱧ ᱢᱮ᱾ ᱦᱤᱞᱤ ᱢᱟ, ᱟᱞᱮ ᱚᱲᱟᱜ ᱨᱮ ᱤᱧ ᱫᱟᱫᱟ ᱚᱠᱚᱭ ᱵᱟᱯᱞᱟ ᱠᱟᱱᱟᱭ, ᱩᱱᱤᱧ ᱦᱤᱞᱤᱭᱟᱭ ᱠᱟᱱᱟ᱾ ᱟᱢ ᱫᱚ ᱥᱟᱸᱜᱟᱛ ᱥᱮ? ᱭᱟ, ᱩᱱᱤ ᱦᱚᱸᱢ ᱦᱤᱞᱤᱭᱟᱭᱟ? ᱡᱟᱦᱟᱸᱭ ᱜᱮ ᱢᱤᱫᱴᱮᱱ ᱥᱟᱸᱜᱟᱛ ᱠᱩᱲᱤ ᱡᱩᱫᱤ ᱠᱚ ᱵᱟᱹᱦᱩ ᱠᱩᱲᱤᱭᱮᱱᱟ, ᱩᱱᱠᱩ ᱫᱚᱠᱚ ᱦᱤᱞᱤᱭᱟᱠᱚᱣᱟ, ᱵᱩᱡᱷᱟᱹᱣ? ᱦᱳᱭ᱾ ᱦᱤᱞᱤᱭᱟᱠᱚᱣᱟ ᱠᱚ᱾ ᱦᱳᱭ᱾ ᱟᱫᱚ ᱢᱟᱲᱟᱝ ᱢᱟ ᱥᱟᱸᱜᱟᱛ, ᱢᱟᱲᱟᱝ ᱢᱟ ᱵᱟᱹᱧ ᱦᱤᱞᱤ ᱠᱟᱣᱫᱮ᱾ ᱩᱱ ᱡᱚᱠᱷᱟᱡ ᱟᱹᱰᱤ ᱰᱟᱺᱜᱩᱣᱟᱹ ᱜᱮ ᱛᱟᱦᱮᱸ ᱫᱚ᱾ ᱚ, ᱰᱟᱺᱜᱩᱣᱟᱹ ᱡᱚᱠᱷᱟᱡ ᱫᱚ ᱥᱟᱸᱜᱟᱛ, ᱦᱮᱸ? ᱦᱳᱭ᱾ ᱟᱨ ᱱᱤᱛᱚᱜ ᱫᱚᱧ ᱡᱟᱶᱟᱭᱮᱱᱟ᱾ ᱛᱚᱵᱮ ᱟᱢᱮᱢ ᱦᱤᱞᱤᱭᱮᱱᱟ᱾ ᱛᱚᱵᱮ ᱚᱠᱚᱭᱤᱧ ᱥᱟᱸᱜᱟᱛᱮᱭᱟ ᱱᱮᱛᱟᱨ ᱫᱚ? ᱭᱟ, ᱱᱩᱭ ᱤᱨᱤᱞᱤᱧ ᱠᱩᱲᱤ᱾ ᱱᱩᱭ ᱵᱟ? ᱦᱳᱭ, ᱱᱩᱭ ᱤᱨᱤᱞᱤᱧ ᱠᱩᱲᱤ, ᱱᱩᱭ ᱥᱟᱸᱜᱟᱛᱟᱭ ᱢᱮ᱾ ᱪᱮᱞᱮ ᱥᱟᱸᱜᱟᱛ? ᱪᱮᱫ ᱢᱮᱛᱟᱫᱤᱧᱟ? ᱪᱮᱞᱮ ᱥᱟᱸᱜᱟᱛ? ᱦᱮᱸ? ᱤᱧ ᱫᱚ ᱧᱮᱞ ᱦᱚᱸ ᱵᱟᱹᱧ ᱧᱮᱞ ᱠᱚᱣᱟ᱾ ᱵᱚᱦᱚᱜ ᱠᱚᱞᱚᱢ ᱫᱟᱞ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱠᱟᱹᱴᱤᱡ ᱱᱩᱭ ᱤᱭᱟᱹ᱾ ᱱᱩᱭ ᱫᱟᱞ ᱥᱟᱱᱟᱭᱮ ᱠᱟᱱ ᱫᱚ ᱦᱟᱱᱟ ᱛᱮ ᱱᱚᱣᱟ ᱢᱤᱫ ᱫᱷᱟᱣ ᱫᱟᱞᱤᱧ ᱠᱷᱟᱱᱤᱧ ᱛᱟᱵᱮᱨ ᱩᱛᱟᱹᱨᱚᱜᱼᱟ ᱦᱟᱸᱜ᱾ ᱟᱞᱚᱢ ᱵᱚᱛᱚᱨᱚᱜᱼᱟ, ᱵᱩᱡᱷᱟᱹᱣ ᱥᱮ? ᱦᱮᱸ᱾ ᱢᱟᱱᱮ ᱩᱱᱠᱩ ᱵᱩᱨᱩ ᱵᱚᱸᱜᱟ ᱡᱟᱦᱟᱸ ᱞᱮᱠᱟ ᱠᱚ ᱯᱷᱟᱫ ᱯᱷᱟᱫᱟᱜᱼᱟ, ᱦᱮᱸ᱾ ᱤᱨᱤᱞᱤᱧ ᱠᱩᱲᱤ ᱫᱚ ᱴᱷᱟᱹᱣᱠᱟᱹ ᱚᱱᱠᱟ ᱨᱟᱹᱜᱤ ᱠᱩᱲᱤ ᱠᱟᱱᱟᱭ, ᱵᱩᱡᱷᱟᱹᱣ ᱱᱩᱭ ᱫᱚ ᱚᱠᱟ ᱨᱤᱱᱤᱡ ᱠᱟᱱᱛᱮ? ᱱᱩᱭ ᱫᱚ ᱤᱧ ᱢᱟᱢᱚ ᱦᱚᱯᱚᱱ ᱮᱨᱟ᱾ ᱚᱦᱚ, ᱚᱱᱟ ᱠᱷᱟᱹᱛᱤᱨ ᱨᱟᱹᱜᱤᱜ ᱠᱟᱱᱟᱭ ᱟᱹᱰᱤ ᱡᱳᱨ ᱵᱟ? ᱟᱫᱚ ᱵᱟᱝ᱾ ᱢᱟᱢᱚ ᱛᱟᱠᱚ ᱢᱟᱠᱚ ᱨᱟᱹᱜᱤ ᱜᱮᱫᱚᱜᱼᱟ᱾ ᱟᱫᱚ ᱠᱟᱛᱷᱟ ᱦᱩᱭᱩᱜ ᱠᱟᱱᱟ, ᱵᱩᱡᱷᱟᱹᱣ᱾ ᱟᱫᱚ ᱥᱟᱸᱜᱟᱛ ᱱᱩᱭ ᱫᱚ ᱟᱢ ᱫᱟᱹᱭ ᱫᱚ ᱢᱟᱲᱟᱝ ᱫᱚᱧ ᱥᱟᱸᱜᱟᱛᱟᱭ ᱛᱟᱦᱮᱸᱫ, ᱟᱞᱮ ᱥᱟᱸᱜᱟᱛᱮᱭᱟ ᱥᱟᱹᱜᱟᱹᱭ ᱛᱟᱞᱮ ᱢᱟᱲᱟᱝ ᱠᱷᱚᱡ ᱜᱮ᱾ ᱟᱫᱚ ᱦᱟᱸᱜ ᱱᱩᱭ ᱱᱤᱛᱚᱜ ᱦᱤᱞᱤᱭᱮᱱᱟᱭ ᱟᱨ ᱥᱟᱸᱜᱟᱛ ᱵᱟᱭ ᱜᱟᱱᱚᱜ ᱠᱟᱱᱟ᱾ ᱟᱫᱚ ᱥᱟᱸᱜᱟᱛ ᱢᱟ ᱚᱠᱚᱭ ᱢᱤᱫᱴᱮᱱ ᱫᱚᱨᱠᱟᱨ ᱥᱮ, ᱫᱚᱨᱠᱟᱨ ᱥᱮ᱾ ᱡᱩᱫᱤ ᱟᱢ ᱤᱨᱤᱞ ᱠᱩᱲᱤ ᱵᱟᱭ ᱥᱟᱸᱜᱟᱛ ᱦᱚᱪᱚᱧ ᱠᱟᱱᱟ, ᱛᱚᱵᱮ ᱫᱚ ᱟᱢ ᱨᱮᱱ ᱤᱨᱤᱞ ᱠᱩᱲᱤᱧ ᱥᱟᱸᱜᱟᱛ ᱟᱠᱚᱣᱟ᱾ ᱭᱟ ᱴᱚᱭᱦᱟ ᱵᱚᱛᱨᱩ, ᱦᱮᱸ᱾ ᱟᱢ ᱫᱚ ᱪᱮᱫ ᱚᱠᱟ ᱥᱮᱱ ᱛᱮᱭᱟᱢ ᱠᱚᱲᱟᱜ ᱠᱟᱱᱟᱢ ᱥᱮᱢ ᱦᱟᱲᱟᱢᱚᱜ ᱠᱟᱱᱟ? ᱵᱟᱢ ᱚᱠᱟ ᱥᱮᱱ ᱛᱮ? ᱥᱤᱫᱷᱟᱹ ᱛᱮᱜᱮ᱾ ᱥᱤᱫᱷᱟᱹ ᱛᱮᱜᱮ? ᱦᱳᱭ᱾ ᱟᱫᱚ ᱧᱮᱞ ᱢᱮ, ᱦᱮᱸ? ᱦᱮᱸ᱾ ᱱᱩᱭᱮᱢ ᱫᱟᱫᱟ ᱦᱟᱭᱟ, ᱦᱮᱸ᱾ ᱟᱨ ᱤᱧᱮᱢ ᱦᱤᱞᱤᱭᱟᱹᱧᱟ᱾ ᱦᱮᱸ᱾ ᱤᱧ ᱨᱮᱱ ᱤᱨᱤᱞ ᱠᱩᱲᱤ ᱫᱚᱢ ᱪᱤᱞᱤᱭᱟᱠᱚᱣᱟ ᱢᱟᱥᱮ? ᱢᱤᱥᱨᱟ ᱫᱚ ᱵᱟᱠᱚ ᱦᱩᱭᱩᱜ ᱛᱟᱢᱟ? ᱦᱮᱸ? ᱚᱱᱛᱮ ᱛᱮᱫᱚ ᱢᱤᱥᱨᱟᱜ ᱠᱟᱱᱟ ᱠᱚ ᱵᱟ? ᱟᱫᱚ ᱵᱟᱝᱟ᱾ ᱤᱧ ᱞᱟᱹᱭ ᱪᱚ ᱜᱚᱲᱚᱢ ᱠᱩᱲᱤ ᱛᱟᱱᱟᱜ ᱠᱚ ᱦᱩᱭ ᱠᱚᱜᱼᱟ ᱦᱩᱱᱟᱹᱝ᱾ ᱦᱳᱭ, ᱦᱳᱭ, ᱦᱳᱭ᱾ ᱮᱴᱟᱜ ᱥᱟᱹᱜᱟᱹᱭ᱾ ᱟᱢ ᱫᱚ ᱥᱟᱹᱜᱟᱹᱭ ᱫᱚ ᱱᱮᱛᱟᱨ ᱫᱷᱟᱹᱵᱤᱡ ᱦᱚᱸ ᱵᱟᱢ ᱵᱟᱲᱟᱭ ᱜᱮᱭᱟ? ᱵᱟᱭ ᱵᱟᱲᱟᱭᱟ ᱯᱩᱨᱟᱹ᱾ ᱥᱟᱹᱜᱟᱹᱭ ᱫᱚᱧ ᱵᱟᱲᱟᱭ ᱜᱮᱭᱟ, ᱟᱫᱚ ᱥᱟᱸᱜᱟᱛ ᱥᱟᱹᱜᱟᱹᱭ ᱯᱮ ᱦᱟᱱᱛᱮ ᱱᱟᱛᱮ ᱠᱟᱱ ᱚᱠᱚᱭ ᱴᱷᱤᱠᱟᱹᱭᱟᱭ ᱢᱟᱥᱮ? ᱥᱟᱸᱜᱟᱛᱤᱡ ᱵᱟᱭ ᱥᱟᱸᱜᱟᱛ ᱦᱚᱪᱚᱣᱟᱜ ᱠᱟᱱᱟᱭ᱾ ᱡᱟᱦᱟᱸᱭ ᱥᱟᱸᱜᱟᱛᱮ ᱛᱟᱦᱮᱸ ᱠᱟᱱᱟᱭ ᱩᱱᱤ ᱦᱤᱞᱤᱭᱮᱱᱟᱭ, ᱟᱨ ᱚᱠᱚᱭ ᱦᱤᱞᱤ ᱡᱩᱫᱤᱢ ᱥᱟᱸᱜᱟᱛᱮ, ᱥᱟᱸᱜᱟᱛ ᱡᱩᱫᱤᱢ ᱮᱸᱜᱟᱛᱚᱜᱼᱟᱭ, ᱛᱚᱵᱮ ᱫᱚ ᱚᱠᱚᱭ ᱱᱚᱰᱮᱢ ᱥᱟᱸᱜᱟᱛᱮᱭᱟ ᱢᱟᱥᱮ ᱞᱟᱹᱭ ᱢᱮ? ᱮᱠᱪᱩᱭᱮᱞᱤ ᱟᱢ ᱠᱟᱛᱷᱟᱴᱟ ᱪᱮᱫ ᱢᱮᱱ ᱥᱟᱱᱟᱭᱮᱫ ᱢᱮ ᱚᱱᱟ ᱞᱟᱹᱭᱟᱹᱧ ᱢᱮ ᱵᱩᱴᱟᱹ ᱵᱩᱴᱤ ᱢᱟᱥᱮ᱾ ᱠᱟᱛᱷᱟ ᱪᱮᱫ ᱢᱮᱱ ᱥᱟᱱᱟᱧ ᱠᱟᱱᱟ? ᱦᱳᱭ᱾ ᱱᱩᱜᱼᱩ ᱱᱩᱭ ᱥᱟᱸᱜᱟᱛ ᱠᱷᱟᱹᱛᱤᱨ ᱡᱷᱚᱛᱚ ᱱᱚᱰᱮ ᱮᱴᱠᱮᱴᱚᱬᱮ ᱦᱩᱭᱩᱜ ᱠᱟᱱᱟ᱾ ᱱᱩᱜᱼᱩ ᱱᱩᱭ ᱠᱷᱟᱹᱛᱤᱨ ᱦᱤᱞᱤ ᱦᱚᱪᱚ ᱠᱤᱫᱤᱧᱟᱭ, ᱱᱤᱛᱚᱜ ᱢᱟᱲᱟᱝ ᱮ ᱥᱟᱸᱜᱟᱛ ᱦᱚᱪᱚ ᱠᱤᱫᱤᱧᱟ, ᱱᱤᱛᱚᱜ ᱮ ᱦᱤᱞᱤ ᱦᱚᱪᱚ ᱠᱤᱫᱤᱧᱟ᱾ ᱚᱱᱟ ᱛᱮᱜᱮ ᱛᱚ ᱛᱮᱦᱮᱧ ᱱᱩᱭ ᱵᱩᱛᱨᱩᱭ ᱰᱟᱢᱟᱰᱳᱞ ᱮᱱᱟᱭ ᱟᱨ ᱥᱟᱸᱜᱟᱛ ᱥᱟᱹᱜᱟᱹᱭ ᱵᱚᱫᱚᱞ ᱮᱱᱟ᱾